ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱ᱾ ᱡᱟᱦᱟᱸ ᱛᱮᱦᱮᱧ ᱡᱟᱦᱟᱸ ᱱᱚᱸᱰᱮᱱᱟᱜ ᱵᱤᱥᱮᱥ ᱫᱚᱨᱠᱟᱨ ᱛᱟᱦᱮᱸ ᱠᱟᱱᱟ, ᱟᱨ ᱱᱚᱸᱰᱮ ᱫᱚ ᱛᱟᱦᱮᱸ ᱠᱟᱱᱟ ᱱᱚᱸᱰᱮ ᱥᱚᱨᱠᱟᱨ ᱨᱮᱱ ᱠᱳᱢᱯᱟᱱᱤ, ᱡᱟᱦᱟᱸ ᱨᱩᱝᱴᱟ ᱯᱨᱟᱭᱵᱷᱮᱴ ᱞᱤᱢᱤᱴᱮᱰ ᱠᱳᱢᱯᱟᱱᱤ ᱧᱩᱛᱩᱢ ᱠᱟᱛᱮ ᱡᱟᱦᱟᱸ ᱛᱟᱦᱮᱸ ᱠᱟᱱᱟ, ᱟᱨ ᱩᱱᱤᱭᱟᱜ ᱜᱨᱟᱢ ᱥᱚᱵᱷᱟ, ᱩᱱᱤᱭᱟᱜ ᱢᱮᱱᱛᱮ ᱠᱳᱞ ᱢᱟᱭᱤᱱᱥ ᱨᱮᱭᱟᱜ ᱡᱟᱦᱟᱸ ᱛᱟᱦᱮᱸ ᱠᱟᱱ ᱛᱟᱭ ᱠᱟᱹᱢᱤ, ᱟᱭᱟᱜ ᱠᱟᱹᱢᱤ ᱥᱟᱹᱛ ᱞᱮᱫᱟ᱾ ᱟᱫᱚ ᱱᱚᱸᱰᱮ ᱛᱤᱞᱟᱹᱭᱟ ᱜᱨᱟᱢ ᱥᱚᱵᱷᱟ, ᱫᱟᱠᱟᱥᱟᱲᱟᱢ ᱜᱨᱟᱢ ᱥᱚᱵᱷᱟ, ᱡᱟᱜᱮᱥᱚᱨ ᱜᱨᱟᱢ ᱥᱚᱵᱷᱟ, ᱱᱩᱠᱩ ᱠᱚ ᱱᱮᱣᱛᱟᱭ ᱟᱠᱟᱫ ᱠᱚ ᱛᱟᱦᱮᱸ ᱵᱚᱞᱮ ᱜᱨᱟᱢ ᱥᱚᱵᱷᱟ ᱨᱮᱱ ᱵᱚᱱ ᱚᱫᱷᱤᱠᱟᱨ ᱥᱚᱢᱤᱛᱤ, ᱟᱫᱷᱭᱟᱭ ᱥᱚᱪᱤᱵᱽ ᱟᱨ ᱜᱨᱟᱢ ᱥᱚᱵᱷᱟ ᱨᱮᱱ ᱡᱮᱛᱮ ᱜᱮ ᱟᱭᱳ ᱠᱚ ᱢᱮᱱᱟᱜ ᱠᱚᱣᱟ, ᱵᱟᱵᱟ ᱠᱚ ᱢᱮᱱᱟᱜ ᱠᱚᱣᱟ, ᱵᱚᱭᱦᱟ ᱢᱤᱥᱨᱟ ᱠᱚ, ᱟᱨ ᱥᱟᱶ ᱥᱟᱶᱛᱮ ᱟᱛᱳ ᱨᱮᱱ ᱡᱟᱦᱟᱸ ᱜᱨᱟᱢ ᱥᱚᱵᱷᱟ ᱨᱮᱱ ᱥᱚᱢᱵᱚᱱᱫᱷᱤᱛ ᱯᱨᱚᱛᱤᱱᱤᱫᱷᱤ ᱟᱨ ᱥᱟᱶ ᱥᱟᱶᱛᱮ ᱵᱤᱵᱷᱟᱜᱽ, ᱡᱮᱛᱮ ᱵᱤᱵᱷᱟᱜᱽ ᱨᱮ ᱢᱮᱱᱟᱜ ᱠᱚᱣᱟ, ᱯᱷᱚᱨᱮᱥᱴ ᱵᱤᱵᱷᱟᱜᱽ, ᱨᱟᱡᱚᱥᱣᱚ ᱵᱤᱵᱷᱟᱜᱽ, ᱟᱨ ᱡᱤᱞᱟ ᱥᱛᱚᱨ ᱨᱮᱱ, ᱚᱱᱩᱢᱚᱱᱰᱚᱞ ᱥᱛᱚᱨ ᱨᱮᱱ, ᱚᱧᱪᱚᱞ ᱥᱛᱚᱨ ᱨᱮᱱ ᱥᱟᱱᱟᱢ ᱵᱤᱵᱷᱟᱜᱽ ᱦᱚᱦᱚ ᱠᱟᱜ ᱠᱚᱣᱟ᱾ ᱟᱨ ᱱᱩᱭ ᱠᱳᱢᱯᱟᱱᱤ ᱟᱭᱟᱜ ᱠᱟᱹᱢᱤ ᱥᱟᱹᱜᱩᱱ ᱢᱮᱱᱛᱮ ᱛᱮᱦᱮᱧ ᱱᱮᱣᱛᱟ ᱫᱚᱦᱚ ᱟᱠᱟᱫ᱾ ᱟᱫᱚ ᱱᱚᱣᱟ ᱨᱮ ᱱᱩᱭᱟᱜ ᱱᱮᱣᱛᱟ ᱨᱮᱭᱟᱜ ᱢᱩᱠᱷ ᱵᱤᱥᱚᱭ ᱛᱟᱦᱮᱸ ᱠᱟᱱ ᱛᱟᱭᱟ ᱢᱮᱱᱛᱮ 616 ᱮᱠᱚᱲ, 616 ᱮᱠᱚᱲ ᱢᱟᱱᱮ ᱳᱯᱮᱱ ᱠᱟᱫᱷᱟᱱ ᱠᱷᱩᱞᱟᱹᱣ ᱢᱮᱱᱛᱮ ᱠᱚᱭ ᱞᱮᱫᱟ᱾ ᱟᱫᱚ ᱱᱚᱣᱟ ᱠᱟᱫᱷᱟᱱ ᱱᱩᱠᱩ ᱜᱨᱟᱢ ᱥᱚᱵᱷᱟ ᱨᱮᱱ ᱡᱟᱦᱟᱸ ᱟᱠᱚᱣᱟᱜ ᱡᱟᱦᱟᱸ ᱩᱥᱩ ᱟᱥᱠᱮᱛ ᱟᱹᱲᱤᱥ ᱫᱩᱠ ᱢᱮᱱᱟᱜᱼᱟ, ᱟᱨ 2018, 30/1/2018 ᱨᱮ ᱢᱟᱱᱮ ᱵᱮᱠᱛᱤᱜᱚᱛ ᱫᱟᱣᱟ ᱫᱟᱠᱟᱥᱟᱲᱟᱢ ᱜᱨᱟᱢ ᱥᱚᱵᱷᱟ ᱠᱷᱚᱱ 159 ᱴᱟ ᱫᱟᱣᱟ ᱠᱚ ᱡᱚᱢᱟ ᱟᱠᱟᱱᱟ᱾ ᱟᱨ ᱥᱟᱢᱩᱫᱟᱭᱤᱠ ᱫᱟᱣᱟ 666 ᱮᱠᱚᱲ ᱨᱮᱭᱟᱜ ᱫᱟᱣᱟ ᱡᱚᱢᱟ ᱟᱠᱟᱱᱟ, ᱟᱹᱵᱷᱤ ᱛᱟᱠ ᱱᱩᱠᱩᱣᱟᱜ ᱞᱚᱢᱵᱤᱛ ᱯᱟᱲᱟᱣ ᱮᱱᱟ᱾ ᱚᱱᱟ ᱠᱷᱟᱹᱛᱤᱨ ᱛᱮ ᱱᱚᱣᱟ ᱜᱨᱟᱢ ᱥᱚᱵᱷᱟ ᱨᱮᱱ ᱟᱹᱲᱤᱥ ᱵᱩᱡᱷᱟᱹᱣ ᱠᱮᱫᱟ ᱠᱚ, ᱡᱟᱵ ᱛᱟᱠ ᱱᱚᱣᱟ ᱟᱞᱮᱭᱟᱜ ᱵᱮᱠᱛᱤᱜᱚᱛ ᱯᱟᱴᱴᱟ ᱵᱟᱝ ᱧᱟᱢᱚᱜᱼᱟ ᱟᱨ ᱥᱟᱢᱩᱫᱟᱭᱤᱠ ᱯᱟᱴᱴᱟ ᱵᱟᱞᱮ ᱧᱟᱢᱟ, ᱛᱟᱣ ᱫᱚ ᱵᱟᱞᱮ ᱮᱢ ᱫᱟᱲᱮᱭᱟᱜᱼᱟ᱾ ᱟᱫᱚ ᱱᱚᱣᱟ ᱜᱮ ᱱᱩᱠᱩ ᱠᱚ ᱨᱤᱠᱟᱹ ᱠᱮᱫᱟ ᱢᱮᱱᱛᱮ ᱫᱟᱨᱟᱭ ᱠᱟᱱ ᱡᱤᱥ ᱦᱤᱞᱳᱜ ᱥᱚᱨᱠᱟᱨ ᱱᱚᱣᱟ ᱫᱟᱹᱵᱤ ᱮᱢᱟᱣ ᱠᱚᱣᱟᱭ, ᱩᱱ ᱯᱚᱨᱮ ᱠᱚ ᱮᱢᱟᱭᱟ᱾ ᱟᱪᱪᱷᱟ, ᱱᱚᱣᱟ ᱢᱟᱱᱮ ᱱᱚᱣᱟ ᱡᱟᱢᱤᱱ ᱨᱮ ᱚᱱᱟ ᱠᱟᱜᱚᱡᱟᱛ ᱮᱢᱟ ᱠᱚᱣᱟ, ᱯᱟᱴᱴᱟ ᱠᱚ ᱡᱚ ᱯᱟᱴᱴᱟ ᱠᱚ ᱧᱟᱢᱟ᱾ ᱦᱮᱸ, ᱟᱫᱚ ᱵᱮᱠᱛᱤᱜᱚᱛ ᱱᱚᱣᱟ ᱯᱟᱴᱴᱟ᱾ ᱵᱮᱠᱛᱤᱜᱚᱛ ᱯᱟᱴᱴᱟ, ᱥᱟᱢᱩᱫᱟᱭᱤᱠ ᱯᱟᱴᱴᱟ, ᱩᱱᱨᱮ ᱦᱮᱸ᱾ ᱱᱩᱭ ᱠᱳᱢᱯᱟᱱᱤ ᱫᱚ ᱵᱟᱭ ᱪᱟᱞᱟᱜᱼᱟ, ᱜᱨᱟᱢ ᱥᱚᱵᱷᱟ ᱠᱚ ᱪᱟᱞᱟᱜᱼᱟ᱾ ᱟᱪᱪᱷᱟ᱾ ᱟᱫᱚ ᱱᱤᱛᱚᱜ ᱫᱚ ᱱᱚᱣᱟ ᱟᱹᱣᱨᱤ ᱧᱟᱢᱚᱜ ᱞᱟᱦᱟ ᱨᱮᱫᱚ ᱟᱢᱛᱷᱟᱹᱲᱤ ᱵᱟᱠᱚ ᱨᱚᱲᱟ᱾ ᱦᱮᱸ᱾ ᱚᱱᱟ ᱦᱤᱥᱟᱹᱵ ᱛᱮ ᱵᱟᱝ ᱠᱟᱛᱷᱟ ᱨᱚᱲ ᱥᱚᱫᱚᱨ ᱠᱟᱜ ᱠᱟᱱᱟ᱾ ᱟᱪᱪᱷᱟ᱾ ᱟᱫᱚ ᱚᱱᱟ ᱠᱷᱟᱹᱛᱤᱨ ᱛᱮ ᱱᱚᱰᱮ ᱯᱟᱴᱟ ᱧᱟᱢ ᱞᱮᱱᱠᱷᱟᱱ ᱫᱚ ᱱᱚᱣᱟ ᱨᱮ ᱟᱹᱰᱤ ᱜᱟᱱ ᱫᱟᱢ ᱟᱱᱟᱜ ᱡᱤᱱᱤᱥ ᱢᱮᱱᱟᱜᱼᱟ᱾ ᱦᱮᱸ, ᱛᱚ ᱱᱚᱰᱮ ᱫᱚ ᱱᱤᱛᱚᱜ ᱫᱚ ᱠᱳᱢᱯᱟᱱᱤ ᱫᱚ ᱵᱤᱨᱳᱫᱷ ᱠᱚ ᱦᱩᱭᱱᱟ᱾ ᱵᱤᱨᱳᱫᱷ ᱫᱚ ᱦᱩᱭᱱᱟ᱾ ᱟᱫᱚ ᱛᱤᱦᱤᱧ ᱱᱚᱣᱟ ᱠᱳᱢᱯᱟᱱᱤ ᱮᱥᱠᱮᱯ ᱠᱮᱫᱟ, ᱥᱣᱤᱠᱨᱤᱛ ᱥᱚᱦᱢᱚᱛᱤ ᱦᱟᱛᱟᱣ ᱠᱮᱫᱟ, ᱟᱛᱟᱝ ᱠᱮᱫᱟ᱾ ᱢᱮᱱᱛᱮ ᱛᱤᱦᱤᱧ ᱵᱤᱱᱟᱹ ᱜᱨᱟᱢ ᱥᱚᱵᱷᱟ ᱡᱟᱦᱟᱸ ᱫᱟᱣᱟ ᱵᱟᱠᱚ ᱟᱛᱟᱝ ᱠᱟᱜ ᱫᱷᱟᱹᱨᱤᱡ, ᱵᱟᱠᱚ ᱧᱟᱢ ᱠᱟᱜ ᱫᱷᱟᱹᱨᱤᱡ, ᱟᱠᱚᱣᱟᱜ ᱫᱟᱹᱵᱤ ᱵᱟᱠᱚ ᱟᱛᱟᱝ ᱠᱟᱜ ᱫᱷᱟᱹᱨᱤᱡ ᱫᱚ ᱵᱟᱹᱧ ᱠᱷᱩᱞᱟᱹᱣᱟ᱾ ᱯᱟᱥᱮᱡ ᱱᱚᱝᱠᱟ ᱦᱚᱸ ᱦᱩᱭ ᱫᱟᱲᱮᱭᱟᱜᱼᱟ ᱡᱮ ᱩᱠᱩ ᱩᱠᱩ ᱯᱟᱥᱮᱡ ᱠᱟᱹᱢᱤ ᱫᱟᱲᱮᱭᱟᱜᱼᱟ᱾ ᱵᱟᱝ, ᱩᱠᱩ ᱩᱠᱩᱭ ᱠᱟᱹᱢᱤᱭᱟ ᱢᱮᱱᱠᱷᱟᱡ ᱫᱚ ᱠᱳᱢᱯᱟᱱᱤ ᱫᱤᱞᱞᱤ ᱨᱮᱱ ᱠᱟᱱᱟ, ᱵᱷᱟᱨᱚᱛ ᱥᱚᱨᱠᱟᱨᱟᱜ ᱯᱟᱨᱢᱤᱥᱚᱱ ᱛᱟᱦᱮᱸ ᱠᱟᱱᱟ, ᱨᱟᱡᱽ ᱥᱚᱨᱠᱟᱨᱟᱜ ᱯᱟᱨᱢᱤᱥᱚᱱ ᱛᱟᱦᱮᱸ ᱠᱟᱱᱟ, ᱫᱤᱞᱞᱤ ᱨᱮ ᱞᱟᱭ ᱢᱮ᱾ ᱫᱤᱞᱞᱤ ᱨᱮ ᱡᱟᱹᱢᱤᱱ ᱞᱟᱹᱭ ᱢᱮ, ᱢᱳᱫᱤᱭᱟᱜ ᱚᱲᱟᱜ ᱨᱮ, ᱩᱱᱤᱭᱟᱜ ᱠᱩᱰᱟᱹᱢ ᱨᱮ ᱪᱷᱟᱨ ᱪᱷᱟᱨ ᱞᱟᱹᱭ ᱢᱮ᱾ ᱵᱟᱝ ᱛᱚ, ᱱᱚᱰᱮ ᱦᱚᱸ ᱦᱩᱭ ᱫᱟᱲᱮᱭᱟᱜᱼᱟ ᱛᱚ, ᱚᱱᱠᱟ ᱟᱹᱰᱤ ᱰᱷᱮᱨ, ᱟᱹᱰᱤ ᱡᱟᱭᱜᱟ ᱱᱚᱝᱠᱟ ᱦᱩᱭ ᱵᱟᱲᱟ ᱟᱠᱟᱱᱟ᱾ ᱚ, ᱱᱚᱰᱮ ᱦᱩᱭᱩᱜᱼᱟ, ᱢᱮᱱᱠᱷᱟᱱ ᱫᱚ ᱱᱚᱰᱮ ᱨᱮᱱ ᱱᱟᱣᱟ ᱡᱩᱣᱟᱹᱱ ᱠᱚ, ᱟᱪᱪᱷᱟ᱾ ᱟᱭᱳ ᱠᱟᱱ ᱠᱚ, ᱵᱚᱭᱦᱟ ᱠᱟᱱ ᱠᱚ, ᱩᱱᱠᱩ ᱠᱚᱦᱚᱸ ᱢᱮᱫ ᱨᱮ ᱫᱟᱜ ᱠᱚ ᱟᱹᱨᱩᱵ ᱢᱟ᱾ ᱟᱨ ᱡᱤᱥ ᱦᱤᱞᱳᱜ ᱜᱮ ᱱᱟᱹᱭ ᱜᱟᱰᱟ ᱨᱮ ᱫᱟᱜ ᱵᱟᱠᱚ ᱟᱹᱪᱤᱭᱟ ᱢᱮᱫ ᱨᱮ, ᱛᱚ ᱵᱟᱝ ᱠᱚ ᱪᱷᱟᱴᱟᱜᱼᱟ᱾ ᱟᱪᱪᱷᱟ᱾ ᱢᱮᱫ ᱠᱚ ᱟᱹᱨᱩᱵ ᱥᱟᱯᱷᱟ ᱛᱚᱵᱮ ᱥᱮ ᱠᱚ ᱧᱮᱞᱟ᱾ ᱟᱹᱰᱤ ᱚᱱᱟ ᱴᱷᱤᱠ ᱜᱮᱭᱟ ᱛᱚ᱾ ᱱᱤᱛᱚᱜᱟᱜ ᱠᱟᱹᱱᱩᱱ ᱦᱤᱥᱟᱹᱵ ᱛᱮ ᱚᱱᱟ ᱜᱨᱟᱢ ᱥᱚᱵᱷᱟ ᱨᱮ ᱡᱟᱦᱟᱸ ᱯᱨᱚᱠᱨᱤᱭᱟ ᱡᱚ ᱢᱮᱱᱟᱜᱼᱟ, ᱵᱟᱱ ᱚᱫᱷᱤᱠᱟᱨ ᱚᱫᱷᱤᱱᱤᱭᱚᱢ ᱠᱟᱹᱱᱩᱱ ᱨᱮᱭᱟᱜ, ᱱᱚᱣᱟ ᱡᱤᱥ ᱦᱤᱞᱳᱜ ᱫᱚ ᱱᱩᱠᱩ ᱠᱚ ᱥᱮᱪᱮᱫᱚᱜᱼᱟ ᱟᱨ ᱠᱚ ᱟᱛᱟᱝᱟ, ᱢᱮᱱᱠᱷᱟᱱ ᱮᱱ ᱦᱤᱞᱳᱜ ᱫᱚ ᱱᱚᱣᱟ ᱟᱠᱚᱣᱟᱜ ᱚᱫᱷᱤᱠᱟᱨ ᱠᱚ ᱧᱟᱢ ᱫᱟᱲᱮᱭᱟᱜᱼᱟ᱾ ᱴᱷᱤᱠ, ᱟᱢᱟᱜ ᱧᱩᱛᱩᱢ ᱞᱟᱹᱭ ᱢᱮ, ᱩᱯᱨᱩᱢ? ᱟᱹᱞᱤᱧᱟᱜ ᱧᱩᱛᱩᱢ ᱫᱚ ᱱᱚᱣᱟ ᱵᱳᱠᱟᱨᱳ ᱡᱮᱞᱟ ᱜᱨᱟᱢ ᱥᱚᱵᱷᱟ ᱨᱮᱱ ᱥᱩᱯᱨᱮᱛ ᱜᱚᱢᱠᱮ ᱢᱚᱛᱤᱞᱟᱞ ᱵᱮᱥᱨᱟ, ᱟᱨ ᱚᱱᱟ ᱥᱟᱶ ᱥᱟᱶᱛᱮ ᱠᱟᱹᱢᱤ ᱜᱚᱢᱤᱭᱟ ᱯᱨᱚᱠᱷᱚᱸᱰ ᱨᱮᱭᱟᱜ ᱠᱟᱹᱢᱤ ᱦᱚᱨᱟ ᱠᱚ ᱥᱟᱹᱜᱩᱱᱚᱜ ᱠᱟᱱᱟ ᱯᱨᱚᱵᱷᱟᱨᱤ ᱞᱮᱠᱟᱛᱮ᱾